ᱡᱚᱦᱟᱨ ᱜᱮ᱾ ᱛᱮᱦᱮᱧᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲᱤ ᱨᱚᱱᱚᱲ ᱥᱮ ᱥᱟᱱᱛᱟᱲᱤ ᱜᱨᱟᱢᱟᱨ ᱨᱮᱱᱟᱜ ᱯᱟᱹᱨᱤᱥ, ᱡᱟᱦᱟᱸ ᱫᱚ ᱱᱚᱣᱟ ᱢᱟᱲᱟᱝ ᱵᱷᱤᱰᱤᱭᱳ ᱨᱮᱵᱚᱱ ᱧᱮᱞ ᱞᱮᱫᱟ ᱡᱮ ᱯᱟᱹᱨᱤᱥ ᱫᱚ ᱛᱤᱱᱟᱹᱜ ᱦᱟᱹᱴᱤᱧ ᱛᱮ ᱦᱟᱹᱴᱤᱧᱚᱜᱼᱟ᱾ ᱵᱟᱝᱢᱟ ᱯᱟᱹᱨᱤᱥ ᱫᱚ ᱟᱨᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚ ᱫᱚ ᱦᱩᱭᱩᱜ ᱠᱟᱱᱟ ᱧᱩᱱᱩᱢ, ᱩᱧᱩᱢ, ᱠᱟᱱᱣᱟ, ᱠᱩᱱᱩᱱ, ᱛᱚᱱᱚᱲ, ᱛᱚᱱᱚᱝ, ᱜᱟᱱᱟᱴ, ᱦᱟᱱᱟᱣ, ᱡᱮᱱᱮᱛ᱾ ᱱᱚᱜᱼᱚ ᱱᱚᱝᱠᱟ ᱟᱨᱮ ᱛᱷᱚᱠ ᱨᱮ ᱦᱟᱹᱴᱤᱧ ᱟᱠᱟᱱᱟ᱾ ᱟᱫᱚ ᱚᱱᱟ ᱟᱨᱮ ᱛᱷᱚᱠ ᱦᱟᱹᱴᱤᱧ ᱜᱮ, ᱚᱱᱟᱜᱮ ᱩᱴᱤ ᱜᱩᱴᱤ ᱵᱚᱱ ᱥᱮᱬᱟᱭᱟ ᱢᱤᱫ ᱢᱤᱫ ᱛᱮ᱾ ᱛᱚ ᱩᱱᱟᱹᱜ ᱢᱟᱨᱟᱝ ᱵᱷᱤᱰᱤᱭᱳ ᱫᱚ ᱵᱟᱹᱧ ᱵᱮᱱᱟᱣᱟ᱾ ᱧᱩᱱᱩᱢ ᱯᱟᱹᱨᱤᱥ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱧᱩᱱᱩᱢ ᱯᱟᱹᱨᱤᱥ᱾ ᱚᱱᱟ ᱧᱩᱱᱩᱢ ᱯᱟᱹᱨᱤᱥ ᱱᱤᱭᱮ ᱜᱮ, ᱚᱠᱟ ᱵᱚ ᱢᱮᱛᱟᱜᱼᱟ, ᱚᱠᱟᱴᱟᱝ ᱟᱹᱭᱟᱹᱛ ᱨᱮ ᱧᱩᱱᱩᱢ ᱯᱟᱹᱨᱤᱥ ᱠᱟᱱᱟ, ᱚᱱᱟᱜᱤᱧ ᱵᱩᱡᱷᱟᱹᱣ ᱟᱵᱚᱱ ᱛᱟᱵᱚᱱᱟ᱾ ᱚᱱᱟ ᱠᱷᱚᱱᱟᱜ ᱵᱟᱹᱲᱛᱤ ᱵᱷᱤᱰᱤᱭᱳ ᱫᱚ ᱵᱟᱹᱧ ᱵᱮᱱᱟᱣᱟ ᱢᱤᱫ ᱫᱤᱱ ᱨᱮ᱾ ᱧᱩᱱᱩᱢ ᱯᱟᱹᱨᱤᱥ, ᱱᱚᱝᱠᱟ ᱜᱮ ᱱᱚᱣᱟ ᱯᱟᱹᱨᱤᱥ ᱱᱤᱭᱮ ᱟᱨᱮ ᱜᱚᱴᱟᱝ ᱵᱷᱤᱰᱤᱭᱳᱧ ᱵᱮᱱᱟᱣ ᱛᱟᱵᱚᱱᱟ᱾ ᱱᱚᱝᱠᱟ ᱜᱮ ᱢᱟ ᱛᱚᱵᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱟᱦᱞᱮ ᱧᱮᱞᱟᱵᱚᱱ ᱧᱩᱱᱩᱢ ᱯᱟᱹᱨᱤᱥ᱾ ᱧᱩᱱᱩᱢ ᱯᱟᱹᱨᱤᱥ ᱚᱠᱟ ᱵᱚ ᱢᱮᱛᱟᱜ ᱠᱟᱱᱟ? ᱧᱩᱱᱩᱢ ᱯᱟᱹᱨᱤᱥ ᱫᱚ ᱢᱮᱱᱮᱫᱟᱭ ᱵᱟᱝᱢᱟ ᱱᱚᱣᱟ ᱧᱩᱱᱩᱢ ᱠᱟᱛᱷᱟ ᱫᱚ, ᱱᱚᱣᱟ ᱧᱩᱱᱩᱢ ᱠᱟᱛᱷᱟ ᱫᱚ ᱧᱩᱢ ᱠᱷᱚᱱ ᱦᱩᱭ ᱟᱠᱟᱱᱟ᱾ ᱧᱩᱱᱩᱢ ᱠᱟᱛᱷᱟ ᱫᱚ ᱧᱩᱢ ᱠᱷᱚᱱ ᱦᱩᱭ ᱟᱠᱟᱱᱟ᱾ ᱚᱱᱟ ᱧᱩᱢ ᱢᱟᱱᱮ ᱪᱷᱟᱹᱴᱭᱟᱹᱨ᱾ ᱧᱩᱢ ᱢᱟᱱᱮ ᱫᱚ ᱢᱤᱫ ᱠᱟᱛᱷᱟ ᱵᱚᱱ ᱢᱮᱱᱟ, ᱪᱷᱟᱹᱴᱭᱟᱹᱨ ᱵᱚᱱ ᱢᱮᱱᱟ᱾ ᱢᱮᱱᱠᱷᱟᱱ ᱡᱟᱦᱟᱸ ᱟᱹᱲᱟᱹᱛᱮ ᱡᱟᱦᱟᱸᱭ ᱥᱮ ᱡᱟᱦᱟᱱᱟᱜ ᱧᱩᱱᱩᱢ ᱥᱮ ᱪᱷᱟᱹᱴᱭᱟᱹᱨᱚᱜᱼᱟ, ᱚᱱᱟᱜᱮ ᱧᱩᱱᱩᱢ ᱵᱚ ᱢᱮᱛᱟᱜ ᱠᱟᱱᱟ᱾ ᱛᱟᱦᱞᱮ ᱱᱚᱰᱮ ᱧᱩᱱᱩᱢ ᱢᱟᱱᱮ ᱢᱤᱫᱴᱤᱡ ᱧᱩᱢ, ᱧᱩᱢ ᱠᱷᱚᱱ ᱦᱮᱡ ᱟᱠᱟᱱᱟ, ᱟᱨ ᱚᱱᱟ ᱧᱩᱢ ᱢᱟᱱᱮ ᱜᱮ ᱪᱷᱟᱹᱴᱭᱟᱹᱨ᱾ ᱛᱟᱦᱞᱮ ᱱᱚᱰᱮ ᱧᱩᱱᱩᱢ ᱯᱟᱹᱨᱤᱥ ᱵᱚᱱ ᱢᱮᱱ ᱫᱟᱲᱮᱭᱟᱜᱼᱟ ᱡᱟᱦᱟᱸ ᱟᱹᱲᱟᱹ ᱛᱮ ᱡᱟᱦᱟᱸᱭᱟᱜ ᱥᱮ ᱡᱟᱦᱟᱸᱭ ᱥᱮ ᱡᱟᱦᱟᱱᱟᱜ ᱨᱮᱭᱟᱜ ᱧᱩᱛᱩᱢ ᱵᱩᱡᱷᱟᱹᱜᱼᱟ, ᱚᱱᱠᱟᱱᱟᱜ ᱟᱹᱲᱟᱹ ᱧᱩᱱᱩᱢ ᱯᱟᱹᱨᱤᱥ ᱟᱹᱲᱟᱹ ᱵᱚ ᱢᱮᱛᱟᱜᱼᱟ᱾ ᱦᱮᱸ, ᱱᱚᱰᱮᱭ ᱢᱮᱱ ᱦᱚᱪᱚ ᱠᱮᱫᱟ, ᱡᱟᱦᱟᱸ ᱟᱹᱲᱟᱹ ᱛᱮ ᱡᱟᱦᱟᱸᱭᱟᱜ ᱥᱮ ᱡᱟᱦᱟᱱᱟᱜ ᱨᱮᱭᱟᱜ ᱧᱩᱛᱩᱢ ᱵᱩᱡᱷᱟᱹᱜᱼᱟ, ᱚᱱᱠᱟᱱᱟᱜ ᱟᱹᱲᱟᱹ ᱫᱚ ᱧᱩᱱᱩᱢ ᱯᱟᱹᱨᱤᱥ ᱟᱹᱲᱟᱹ ᱵᱚ ᱢᱮᱛᱟᱜᱼᱟ᱾ ᱮᱸᱰᱮᱠᱷᱟᱱ ᱱᱚᱰᱮ ᱢᱮᱱ ᱦᱚᱪᱚ ᱠᱟᱫᱟᱭ ᱱᱚᱜᱼᱚᱭ ᱛᱤᱱᱟᱹᱜ ᱜᱟᱱ ᱧᱩᱱᱩᱢ ᱯᱟᱹᱨᱤᱥ ᱟᱹᱲᱟᱹ ᱢᱮᱱᱟᱜᱼᱟ᱾ ᱱᱚᱣᱟ ᱠᱚᱫᱚ ᱡᱮᱢᱚᱱ ᱧᱩᱢᱚᱜ ᱠᱟᱱᱟ, ᱱᱚᱣᱟ ᱠᱚᱫᱚ ᱧᱩᱢ ᱥᱮ ᱱᱚᱣᱟ ᱧᱩᱛᱩᱢᱚᱜ ᱠᱟᱱᱟ᱾ ᱡᱮᱢᱚᱱ ᱠᱳᱞᱠᱟᱛᱟ, ᱯᱮᱸᱫᱷᱟ, ᱠᱟᱹᱥᱟᱹᱭ, ᱜᱟᱝᱱᱟᱭ, ᱦᱮᱢᱟᱞ, ᱨᱤᱢᱤᱞ, ᱥᱮᱛᱟᱜ ᱮᱢᱟᱱ ᱛᱮᱱᱟᱜ ᱠᱚ᱾ ᱟᱫᱚ ᱱᱚᱜᱼᱚ ᱱᱚᱝᱠᱟᱱᱟᱜ ᱡᱟᱦᱟᱸ ᱟᱹᱲᱟᱹᱛᱮ ᱧᱩᱢᱚᱜᱼᱟ, ᱧᱩᱢ ᱦᱟᱞᱟᱝᱚᱜ ᱠᱟᱱᱟ, ᱥᱮ ᱚᱱᱟ ᱧᱩᱛᱩᱢᱚᱜ ᱞᱮᱠᱟᱱᱟᱜ ᱵᱩᱡᱩᱜ ᱠᱟᱱᱟ, ᱚᱱᱠᱟᱱᱟᱜ ᱜᱮ ᱧᱩᱱᱩᱢ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱮᱸᱰᱮᱠᱷᱟᱱ ᱫᱟᱭᱠᱟ ᱨᱮᱵᱚᱱ ᱧᱮᱞᱟ ᱡᱮ ᱢᱮᱱᱟᱜᱼᱟ ᱱᱚᱰᱮ, ᱢᱮᱱᱫᱟᱭ ᱤᱧ ᱠᱳᱞᱠᱟᱛᱟᱧ ᱥᱮᱱᱚᱜ ᱠᱟᱱᱟ᱾ ᱵᱟᱨ ᱨᱮ ᱢᱮᱱᱟᱜᱼᱟ, ᱟᱯᱮ ᱵᱚᱞ ᱯᱮ ᱮᱱᱮᱡ ᱠᱟᱱᱟ᱾ ᱯᱮ ᱨᱮ ᱢᱮᱱᱟᱜᱼᱟ, ᱯᱟᱹᱴᱷᱩᱣᱟᱹ ᱤᱛᱩᱱ ᱟᱥᱲᱟ ᱠᱚ ᱪᱟᱞᱟᱜ ᱠᱟᱱᱟ᱾ ᱯᱩᱱ ᱨᱮ ᱢᱮᱱᱟᱜᱼᱟ, ᱥᱤᱛᱟᱹ ᱥᱚᱦᱨᱟᱭᱮ ᱥᱮᱨᱮᱧ ᱮᱫᱟ᱾ ᱢᱚᱬᱮ ᱨᱮ ᱢᱮᱱᱟᱜᱼᱟ, ᱪᱮᱛᱟᱱ ᱥᱮᱫ ᱨᱤᱢᱤᱞ ᱠᱮᱫᱟ, ᱪᱮᱛᱟᱱ ᱥᱮᱫ ᱮ ᱨᱤᱢᱤᱞ ᱠᱮᱫᱟ, ᱪᱮᱛᱟᱱ ᱥᱮᱫ ᱮ ᱨᱤᱢᱤᱞ ᱠᱮᱫᱟ᱾ ᱦᱚᱭ ᱨᱤᱢᱤᱞ ᱵᱤᱡᱽᱞᱤ ᱫᱚᱭ ᱨᱩᱣᱟᱹᱲ ᱢᱮ᱾ ᱤᱱᱟᱹ ᱯᱚᱨᱮ ᱢᱮᱱᱟᱜᱼᱟ, ᱠᱟᱹᱱᱩ ᱰᱟᱝᱨᱤ ᱜᱩᱯᱤᱭᱟ᱾ ᱟᱫᱚ ᱱᱚᱜᱼᱚᱭ ᱡᱮ ᱱᱚᱰᱮ ᱚᱞ ᱮᱱᱟ, ᱠᱳᱞᱠᱟᱛᱟ, ᱵᱚᱞ ᱯᱮ, ᱥᱮ, ᱦᱮᱸ, ᱵᱚᱞ ᱯᱮ ᱠᱷᱮᱞᱳᱜ ᱠᱟᱱᱟ, ᱱᱚᱰᱮ ᱵᱚᱞ ᱯᱮ, ᱯᱟᱹᱴᱷᱩᱣᱟᱹ ᱤᱛᱩᱱ ᱟᱥᱲᱟ, ᱥᱤᱛᱟᱹ ᱥᱚᱦᱨᱟᱭ, ᱟᱨ ᱱᱚᱰᱮ ᱦᱚᱭ ᱨᱤᱢᱤᱞ ᱵᱤᱡᱽᱞᱤ ᱟᱨ ᱠᱟᱹᱱᱩ ᱰᱟᱝᱨᱤ, ᱡᱟᱦᱟᱸ ᱱᱚᱜᱼᱚᱱᱟ ᱫᱟᱜ ᱮᱱᱟ ᱚᱱᱟ ᱞᱟᱭᱤᱱ ᱠᱚᱨᱮ, ᱚᱱᱮ ᱚᱱᱟ ᱟᱹᱲᱟᱹ ᱠᱚᱫᱚ ᱡᱚᱛᱚ ᱧᱩᱱᱩᱢ ᱯᱟᱹᱨᱤᱥ ᱟᱹᱲᱟᱹ ᱠᱟᱱᱟ᱾ ᱧᱮᱞ ᱯᱮ, ᱱᱚᱰᱮ ᱡᱮᱢᱚᱱ 1 ᱱᱟᱢᱵᱟᱨ ᱨᱮᱱᱟᱜ ᱨᱮ ᱢᱮᱱᱟᱜᱼᱟ, ᱤᱧ ᱠᱳᱞᱠᱟᱛᱟᱧ ᱥᱮᱱᱚᱜ ᱠᱟᱱᱟ᱾ ᱟᱫᱚ ᱱᱚᱣᱟᱴᱟᱝ ᱞᱟᱭᱤᱱ ᱨᱮ ᱚᱠᱟᱴᱟᱝ ᱧᱩᱢ, ᱧᱩᱢ ᱢᱟᱱᱮ ᱪᱮᱫ ᱤᱧ ᱢᱮᱱ ᱠᱮᱫᱟ? ᱧᱩᱢ ᱢᱟᱱᱮ ᱪᱷᱟᱹᱴᱭᱟᱹᱨ᱾ ᱚᱠᱟᱴᱟᱝ ᱧᱩᱢ ᱞᱮᱠᱟ ᱟᱹᱭᱠᱟᱹᱜ ᱠᱟᱱᱟ? ᱤᱧ ᱠᱳᱞᱠᱟᱛᱟᱧ ᱥᱮᱱᱚᱜ ᱠᱟᱱᱟ᱾ ᱚᱸᱰᱮ ᱠᱳᱞᱠᱟᱛᱟ, ᱚᱱᱟ ᱠᱳᱞᱠᱟᱛᱟ ᱛᱮᱫ ᱫᱚ ᱧᱩᱢ ᱯᱟᱹᱨᱤᱥ ᱟᱹᱲᱟᱹ ᱠᱟᱱᱟ᱾ ᱤᱱᱟᱹ ᱯᱚᱨᱮ 2 ᱨᱮ ᱢᱮᱱᱟᱜᱼᱟ, ᱟᱯᱮ ᱵᱚᱞ ᱯᱮ ᱠᱷᱮᱞᱳᱜ ᱠᱟᱱᱟ᱾ ᱱᱚᱜᱼᱚᱭ ᱱᱚᱰᱮ ᱟᱯᱮ ᱵᱚᱞ ᱯᱮ ᱠᱷᱮᱞᱳᱜ ᱠᱟᱱᱟ, ᱱᱚᱰᱮ ᱫᱚ ᱚᱠᱟᱴᱟᱝ ᱧᱩᱢ ᱱᱟ? ᱥᱟᱵ ᱠᱟᱜ ᱢᱮ ᱟᱢ, ᱟᱢᱮᱢ ᱢᱮᱱ ᱮᱫᱟ, ᱦᱮᱸ, ᱡᱟᱦᱟᱸᱭ ᱵᱷᱤᱰᱤᱭᱳᱢ ᱧᱮᱞᱮᱫ ᱛᱤᱧᱟᱹ ᱩᱱᱤᱜᱤᱧ ᱢᱮᱛᱟᱢ ᱠᱟᱱᱟ, ᱡᱟᱦᱟᱸ ᱥᱟᱵ ᱠᱟᱜ ᱢᱮ ᱟᱢᱮᱢ ᱢᱮᱱ ᱮᱫᱟ, ᱟᱯᱮ ᱵᱚᱞ ᱯᱮ ᱠᱷᱮᱞᱳᱜ ᱠᱟᱱᱟ, ᱟᱯᱮ᱾ ᱟᱫᱚ ᱱᱚᱰᱮ ᱧᱩᱢ ᱫᱚ ᱚᱠᱟᱴᱟᱝ ᱦᱩᱭᱱᱟ? ᱚᱱᱟ ᱫᱚ ᱦᱩᱭᱱᱟ ᱱᱚᱜᱼᱚᱭ ᱵᱚᱞ ᱯᱮ, ᱚᱱᱟ ᱵᱚᱞ ᱯᱮ ᱠᱷᱮᱞᱳᱜ ᱠᱟᱱᱟ, ᱚᱱᱟᱴᱟᱜ ᱠᱷᱮᱞᱳᱜ ᱠᱟᱱᱟ, ᱵᱚᱞ ᱯᱮ, ᱱᱚᱜᱼᱚ ᱱᱟ ᱫᱚ ᱢᱤᱫᱴᱤᱡ ᱧᱩᱢ ᱞᱮᱠᱟ ᱵᱩᱡᱩᱜ ᱠᱟᱱᱟ᱾ ᱟᱫᱚ ᱚᱱᱟᱜᱮ ᱧᱩᱱᱩᱢ ᱯᱟᱹᱨᱤᱥ᱾ ᱟᱫᱚ ᱱᱚᱜᱼᱚ ᱱᱚᱝᱠᱟᱱ ᱞᱟᱭᱤᱱ ᱨᱮ ᱡᱟᱦᱟᱱᱟᱜ ᱡᱩᱫᱤ ᱚᱱᱠᱟᱱ ᱧᱩᱢ ᱦᱟᱞᱟᱝᱚᱜ ᱞᱮᱠᱟᱱᱟᱜ, ᱧᱩᱢ ᱞᱮᱠᱟᱱᱟᱜ ᱟᱹᱲᱟᱹ ᱛᱟᱦᱮᱱᱟ, ᱚᱱᱮ ᱚᱱᱟᱜᱮ ᱧᱩᱱᱩᱢ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱱᱚᱰᱮ ᱧᱮᱞ ᱛᱟᱵᱚᱱ ᱯᱮ, ᱱᱚᱰᱮ ᱢᱤᱫ ᱞᱮᱠᱟ ᱵᱚᱱ ᱧᱮᱞ ᱠᱮᱫᱟ, ᱦᱮᱸ ᱥᱮ? ᱱᱚᱰᱮ ᱡᱟᱦᱟᱸ ᱞᱮᱠᱟᱭ ᱢᱮᱱ ᱦᱚᱪᱚ ᱠᱮᱫ ᱛᱟᱵᱚᱱᱟ, ᱱᱚᱰᱮ ᱫᱚᱭ ᱢᱮᱱ ᱦᱚᱪᱚ ᱠᱮᱫ ᱛᱟᱵᱚᱱᱟ, ᱯᱳᱭᱞᱳ ᱨᱮᱜᱮᱧ ᱢᱮᱱ ᱠᱮᱫ ᱛᱟᱵᱚᱱᱟ ᱚᱱᱟ ᱞᱮᱠᱟ᱾ ᱟᱨ ᱢᱤᱫ ᱞᱮᱠᱟᱧ ᱞᱟᱹᱭ ᱟᱵᱚᱱ ᱛᱚᱵᱮ ᱧᱩᱱᱩᱢ ᱚᱠᱟ ᱵᱚ ᱢᱮᱛᱟᱜᱼᱟ᱾ ᱟᱨ ᱢᱤᱫ ᱞᱮᱠᱟ ᱫᱚ ᱦᱩᱭᱩᱜ ᱠᱟᱱᱟ, ᱡᱟᱦᱟᱸ ᱟᱹᱲᱟᱹ ᱛᱮ ᱦᱚᱲ, ᱫᱟᱨᱮ, ᱵᱩᱨᱩ, ᱱᱟᱹᱭ, ᱜᱟᱰᱟ, ᱡᱤᱵᱽ ᱡᱤᱭᱟᱹᱞᱤ, ᱢᱚᱱᱮ ᱮᱢᱟᱱᱟᱜ ᱧᱩᱛᱩᱢ ᱵᱩᱡᱷᱟᱹᱜᱼᱟ, ᱚᱱᱟ ᱠᱚᱫᱚ ᱥᱟᱱᱟᱢᱟᱜ ᱧᱩᱱᱩᱢ ᱯᱟᱹᱨᱤᱥ ᱟᱹᱲᱟᱹ ᱵᱚ ᱢᱮᱛᱟᱜᱼᱟ᱾ ᱡᱟᱦᱟᱱᱟᱜ ᱜᱮ ᱵᱩᱡᱷᱟᱹᱜ, ᱡᱟᱦᱟᱸ ᱟᱹᱲᱟᱹ ᱛᱮᱜᱮ ᱦᱚᱲ, ᱫᱟᱨᱮ, ᱵᱩᱨᱩ, ᱱᱟᱹᱭ, ᱜᱟᱰᱟ, ᱡᱤᱵᱽ ᱡᱤᱭᱟᱹᱞᱤ, ᱢᱚᱱᱮ ᱮᱢᱟᱱᱟᱜ ᱧᱩᱛᱩᱢ ᱵᱩᱡᱷᱟᱹᱜᱼᱟ, ᱚᱱᱟ ᱠᱚᱫᱚ ᱡᱚᱛᱚ ᱧᱩᱱᱩᱢ ᱯᱟᱹᱨᱤᱥ ᱟᱹᱲᱟᱹ ᱜᱮᱵᱚ ᱢᱮᱛᱟᱜᱼᱟ᱾ ᱛᱟᱦᱚᱞᱮ ᱧᱩᱢ ᱯᱟᱹᱨᱤᱥ ᱟᱹᱲᱟᱹ ᱵᱚᱱ ᱵᱟᱰᱟᱭ ᱠᱮᱫ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱩᱱᱟᱹᱜ ᱵᱟᱹᱧ ᱡᱮᱞᱮᱧᱮᱫ ᱛᱟᱵᱚᱱᱟ᱾ ᱧᱟᱯᱟᱢ ᱵᱚᱱ ᱫᱚᱥᱟᱨ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚᱵᱚᱱ ᱧᱮᱞ ᱠᱮᱫᱟ ᱧᱩᱢ ᱯᱟᱹᱨᱤᱥ, ᱜᱟᱯᱟ ᱨᱮᱫᱚ ᱵᱚᱱ ᱧᱮᱞᱟ ᱩᱧᱩᱢ ᱯᱟᱹᱨᱤᱥ᱾ ᱢᱟ ᱛᱚᱵᱮ ᱢᱩᱪᱟᱹᱫ ᱨᱮ ᱡᱚᱦᱟᱨ, ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾